ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱢᱚᱨᱚᱰᱟ ᱵᱚᱱᱚᱛ ᱵᱟᱦᱟᱡᱷᱟᱨᱱᱟ ᱟᱹᱛᱩ ᱨᱮᱱᱟᱜ ᱟᱥᱲᱟ ᱫᱚ ᱢᱟᱹᱦᱤᱛ 4 ᱮᱯᱨᱤᱞ 1953 ᱥᱟᱞ ᱨᱮᱠᱚ ᱛᱷᱟᱯᱚᱱ ᱞᱮᱫᱼᱟ᱾ ᱢᱮᱱᱠᱷᱟᱱ ᱱᱤᱛᱚᱜ 2 ᱥᱮᱨᱢᱟ ᱦᱩᱭᱩᱜ ᱠᱟᱱᱟ ᱵᱚᱱᱫ ᱢᱮᱱᱟᱜᱼᱟ᱾ ᱱᱤᱛᱚᱜ ᱚᱱᱟ ᱟᱹᱛᱩ ᱨᱤᱱ ᱯᱟᱹᱴᱷᱩᱣᱟᱹ ᱠᱚ ᱚᱞ ᱯᱟᱲᱦᱟᱣ ᱨᱮᱱᱟᱜ ᱫᱟᱣ ᱵᱟᱝ ᱠᱚ ᱧᱟᱢ ᱫᱟᱲᱮᱭᱟᱜ ᱠᱟᱱᱟ ᱟᱨ ᱚᱱᱟ ᱟᱥᱲᱟ ᱨᱤᱱ ᱢᱟᱪᱮᱫ ᱫᱚ ᱮᱴᱟᱜ ᱟᱥᱲᱟ ᱪᱟᱞᱟᱣ ᱠᱟᱛᱮᱫ ᱠᱤᱱ ᱯᱟᱲᱦᱟᱣᱮᱫ ᱠᱚᱣᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱢᱟᱹᱱ ᱯᱷᱟᱹᱜᱩ ᱦᱮᱢᱵᱨᱚᱢ ᱟᱨ ᱜᱚᱨᱟᱢ ᱫᱚ ᱱᱟᱦᱟᱜ ᱵᱟᱦᱟ ᱡᱷᱟᱨᱱᱟ ᱜᱚᱨᱟᱢ᱾ ᱟᱵᱤᱱ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ? ᱟᱹᱞᱤᱧ ᱨᱮᱱ ᱜᱤᱫᱽᱨᱟᱹ ᱫᱚ ᱵᱟᱨᱭᱟ᱾ ᱛᱚ ᱟᱹᱵᱤᱱ ᱱᱚᱣᱟ ᱥᱠᱩᱞ ᱞᱟᱹᱜᱤᱫ ᱪᱮᱫ ᱢᱮᱱ ᱥᱟᱱᱟ? ᱟᱹᱞᱤᱧ ᱱᱚᱣᱟ ᱞᱤᱧ ᱢᱮᱱᱟ ᱥᱠᱩᱞ ᱞᱟᱹᱜᱤᱫ ᱛᱮ, ᱡᱮ ᱟᱹᱞᱤᱧ ᱨᱮᱱ ᱜᱤᱫᱽᱨᱟᱹ ᱵᱟᱨᱭᱟ ᱢᱮᱱᱟᱜ ᱠᱤᱱᱟ, ᱱᱩᱠᱤᱱ ᱯᱟᱲᱦᱟᱣ ᱞᱟᱹᱜᱤᱫ ᱟᱹᱰᱤ ᱚᱥᱩᱵᱤᱫᱷᱟ᱾ ᱟᱹᱞᱤᱧ ᱢᱟ ᱨᱮᱸᱜᱮᱡ ᱦᱚᱲ, ᱠᱟᱹᱢᱤ ᱠᱩᱲᱟᱹᱭ ᱛᱮ ᱟᱹᱥᱩᱞᱚᱜ ᱦᱚᱲ᱾ ᱟᱫᱚ ᱱᱩᱠᱤᱱ ᱜᱤᱫᱽᱨᱟᱹ ᱡᱩᱫᱤ ᱱᱚᱰᱮ ᱟᱹᱛᱩ ᱴᱚᱞᱟ ᱨᱮ ᱥᱠᱩᱞ ᱛᱟᱦᱮᱸ ᱠᱟᱛᱮ ᱵᱟᱝ ᱪᱟᱹᱞᱩᱜᱼᱟ, ᱵᱚᱱᱫᱚᱜᱼᱟ, ᱢᱮᱱᱠᱷᱟᱱ ᱟᱞᱮ ᱜᱮᱞᱮ ᱟᱹᱰᱤ ᱞᱮ ᱚᱥᱩᱵᱤᱫᱷᱟᱜᱼᱟ᱾ ᱟᱨ ᱱᱩᱠᱤᱱ ᱜᱤᱫᱽᱨᱟᱹ ᱯᱤᱪᱷᱟᱹ ᱨᱮ ᱛᱟᱦᱮᱸ ᱦᱩᱭᱩᱜᱼᱟ᱾ ᱟᱫᱚ ᱟᱯᱱᱟᱨ ᱢᱟ ᱠᱟᱹᱢᱤ ᱠᱩᱲᱟᱹᱭ ᱛᱮ ᱟᱹᱥᱩᱞᱚᱜ ᱦᱚᱲ, ᱟᱫᱚ ᱩᱱᱠᱤᱱ ᱜᱤᱫᱽᱨᱟᱹ ᱯᱤᱪᱷᱞᱟᱹ ᱨᱮᱢ ᱛᱟᱦᱮᱱᱟ, ᱡᱩᱫᱤ ᱡᱚᱢ ᱧᱩ ᱵᱟᱝ ᱠᱩᱲᱟᱹᱜᱼᱟ, ᱟᱹᱰᱤ ᱫᱩᱠ ᱵᱩᱡᱷᱟᱹᱜᱼᱟ᱾ ᱱᱚᱣᱟ ᱥᱠᱩᱞ ᱵᱚᱱᱫ ᱞᱮᱱᱠᱷᱟᱱ, ᱱᱚᱣᱟ ᱥᱠᱩᱞ ᱵᱚᱱᱫ ᱟᱨ ᱠᱷᱩᱞᱟᱹᱣ ᱞᱮᱱᱠᱷᱟᱱ ᱟᱹᱰᱤ ᱱᱟᱯᱟᱭ ᱠᱚᱜᱼᱟ᱾ ᱱᱚᱰᱮᱱ ᱠᱚ ᱟᱹᱰᱤ ᱜᱟᱱ ᱨᱮᱸᱜᱮᱡ ᱚᱨᱮᱡ ᱜᱤᱫᱽᱨᱟᱹ ᱢᱮᱱᱟᱜ ᱠᱚᱣᱟ, ᱱᱩᱠᱩ ᱡᱷᱚᱛᱚ ᱠᱚ ᱵᱮᱠᱟᱨ ᱪᱟᱵᱟᱜᱼᱟ᱾ ᱱᱚᱣᱟ ᱫᱟᱭᱤᱛᱛᱚ ᱫᱚ ᱚᱠᱚᱭ ᱵᱩᱡᱷᱟᱹᱣᱟᱭ? ᱥᱚᱨᱠᱟᱨ ᱴᱷᱮᱱ ᱪᱮᱫ ᱞᱟᱹᱭ? ᱥᱚᱨᱠᱟᱨ ᱴᱷᱮᱱ ᱱᱚᱣᱟᱧ ᱟᱥᱚᱜ ᱠᱟᱱᱟ ᱡᱮ ᱱᱚᱣᱟ ᱥᱠᱩᱞ ᱪᱟᱹᱞᱩᱜ ᱢᱟ᱾ ᱟᱨ ᱱᱚᱣᱟ ᱫᱟᱹᱵᱤ ᱥᱟᱠᱟᱢ ᱦᱚᱸ ᱮᱢ ᱦᱩᱭ ᱞᱮᱱ ᱛᱟᱦᱮᱸᱫ ᱵᱤᱳ ᱠᱚᱨᱮ, ᱰᱤᱳ ᱚᱯᱷᱤᱥ ᱠᱚᱨᱮ, ᱟᱨ ᱱᱩᱠᱩ ᱦᱚᱸ ᱱᱟᱦᱟᱜ ᱪᱮᱫ ᱨᱤᱯᱞᱟᱭ ᱫᱚ ᱵᱟᱠᱚ ᱮᱢ ᱟᱠᱟᱫᱼᱟ᱾ ᱡᱩᱫᱤ ᱨᱤᱯᱞᱟᱭ ᱵᱟᱠᱚ ᱮᱢ ᱠᱷᱟᱱ ᱟᱯᱮ ᱪᱮᱫ ᱯᱮ ᱪᱤᱠᱟᱹᱭᱟ? ᱟᱫᱚ ᱱᱚᱣᱟ ᱞᱮ ᱟᱥᱚᱜᱼᱟ, ᱱᱚᱣᱟ ᱱᱚᱰᱮ ᱞᱮ ᱦᱚᱲ ᱞᱮ ᱫᱩᱲᱩᱵᱼᱟ, ᱱᱚᱣᱟ ᱥᱠᱩᱞ ᱪᱟᱹᱞᱩᱜ ᱢᱟ᱾ ᱥᱚᱨᱠᱟᱨ ᱴᱷᱮᱱ ᱫᱟᱹᱵᱤ ᱥᱟᱠᱟᱢ ᱮᱢ ᱠᱟᱛᱮ ᱛᱤᱱᱟᱹᱜ ᱥᱮᱨᱢᱟ ᱦᱩᱭᱱᱟ? ᱱᱚᱣᱟ ᱫᱟᱹᱵᱤ ᱥᱟᱠᱟᱢ ᱮᱢ ᱠᱟᱛᱮ 2 ᱥᱮᱨᱢᱟ ᱦᱩᱭᱱᱟ᱾ ᱱᱚᱣᱟ ᱞᱚᱠᱰᱟᱣᱩᱱ ᱵᱷᱤᱛᱤᱨ ᱨᱮᱜᱮ ᱱᱟᱦᱟᱜ ᱱᱚᱣᱟ ᱫᱚ ᱱᱚᱝᱠᱟ ᱮᱴᱠᱮᱴᱚᱬᱮ ᱫᱚ ᱥᱤᱨᱡᱟᱹᱣ ᱟᱠᱟᱱᱟ᱾ ᱢᱟᱥᱮ ᱟᱹᱵᱤᱱᱟᱜ ᱧᱩᱛᱩᱢ? ᱦᱟᱨᱟᱫᱷᱚᱱ ᱦᱮᱢᱵᱨᱚᱢ᱾ ᱛᱚ ᱟᱹᱵᱤᱱ ᱨᱮᱱ ᱜᱤᱫᱽᱨᱟᱹ ᱯᱤᱫᱽᱨᱟᱹ ᱛᱤᱱᱟᱹᱜ ᱢᱮᱱᱟᱜ ᱠᱚᱣᱟ? ᱥᱠᱩᱞ ᱯᱟᱲᱦᱟᱣ ᱜᱤᱫᱽᱨᱟᱹ? ᱟᱹᱞᱤᱧ ᱜᱤᱫᱽᱨᱟᱹ ᱵᱟᱨᱭᱟ᱾ ᱛᱚ ᱚᱠᱟ ᱠᱚᱨᱮᱱ ᱯᱟᱲᱦᱟᱜ ᱠᱟᱱᱟ? ᱟᱹᱞᱤᱧ ᱜᱤᱫᱽᱨᱟᱹ ᱵᱷᱩᱣᱟᱹ ᱠᱚ ᱛᱮᱭᱟᱨ ᱪᱟᱵᱟᱜ ᱠᱟᱱᱟ, ᱟᱫᱚ ᱥᱠᱩᱞ ᱦᱚᱸ ᱵᱚᱱᱫ ᱮᱱᱟ, 2 ᱥᱮᱨᱢᱟ ᱦᱩᱭᱮᱱᱟ᱾ ᱵᱚᱱᱫ ᱮᱱ ᱠᱷᱟᱱ ᱥᱠᱩᱞ ᱦᱚᱸ ᱱᱚᱛᱮ ᱵᱤᱨ ᱢᱮᱱᱟᱜᱼᱟ, ᱵᱤᱨ ᱠᱚ ᱦᱟᱹᱛᱤ ᱠᱚ ᱢᱮᱱᱟᱜ ᱠᱚᱣᱟ, ᱵᱟᱠᱚ ᱯᱟᱨᱚᱢ ᱫᱟᱲᱮᱭᱟᱜᱼᱟ᱾ ᱱᱟᱛᱮ ᱨᱮ ᱵᱚᱸᱜᱟ ᱨᱟᱠᱟᱵ ᱯᱟᱦᱴᱟ ᱨᱮ ᱦᱩᱭᱩᱜ ᱠᱟᱱᱟ ᱜᱟᱰᱟ, ᱜᱟᱰᱟ ᱨᱮᱠᱚ ᱧᱩᱨ ᱤᱭᱟᱹᱜᱼᱟ, ᱚᱸᱰᱮ ᱫᱟᱜ ᱠᱷᱩᱵ ᱜᱟᱱ ᱢᱮᱱᱟᱜᱼᱟ᱾ ᱪᱟᱞᱟᱜ ᱩᱰᱤ ᱨᱮᱸᱜᱮᱡ ᱦᱚᱲ, ᱟᱫᱚᱢ ᱠᱚ ᱫᱚ ᱪᱮᱫ ᱚᱠᱚᱭ ᱴᱟᱠᱟ ᱯᱩᱭᱥᱟᱹ, ᱩᱱᱠᱩ ᱫᱚᱠᱚ ᱵᱟᱦᱨᱮ ᱠᱚᱨᱮ ᱠᱚ ᱯᱟᱲᱦᱟᱣ ᱠᱮᱫ ᱠᱚᱣᱟ, ᱯᱨᱟᱭᱵᱷᱮᱴ ᱠᱚᱨᱮ᱾ ᱟᱨ ᱟᱞᱮ ᱫᱚ ᱪᱮᱫ ᱠᱟᱛᱷᱟ ᱦᱩᱭᱩᱜ ᱠᱟᱱᱟ, ᱨᱮᱸᱜᱮᱡ ᱦᱚᱲ ᱱᱚᱣᱟ ᱪᱮᱫ ᱞᱮᱠᱟᱨᱮ ᱪᱟᱹᱞᱩᱜ ᱨᱮᱱᱟᱜ ᱟᱞᱮ ᱡᱚᱛᱚ ᱦᱚᱲ ᱟᱹᱛᱩ ᱦᱚᱲ ᱚᱱᱟ ᱛᱮᱞᱮ ᱡᱟᱣᱨᱟ ᱟᱠᱟᱱᱟ ᱡᱮ ᱪᱮᱫ ᱞᱮᱠᱟ ᱱᱚᱣᱟ ᱱᱤᱦᱟᱹᱛᱤ ᱪᱟᱹᱞᱩᱜ ᱫᱚᱨᱠᱟᱨ᱾ ᱪᱮᱫᱟᱜ ᱥᱮ ᱱᱚᱜᱼᱚᱭ 2 ᱥᱮᱨᱢᱟ ᱦᱩᱭᱱᱟ ᱞᱚᱠᱰᱟᱣᱩᱱ ᱛᱤᱥ ᱠᱷᱚᱱ, ᱥᱠᱩᱞ ᱢᱟ ᱩᱱ ᱠᱷᱚᱱ ᱜᱮ ᱵᱚᱱᱫ ᱦᱩᱭ ᱟᱠᱟᱱᱟ᱾ ᱟᱯᱮ ᱠᱚᱨᱮᱱ ᱜᱤᱫᱽᱨᱟᱹ ᱱᱤᱛᱚᱜ ᱪᱮᱫ ᱠᱚ ᱪᱤᱠᱟᱹᱭᱟ? ᱟᱹᱞᱩ ᱠᱚ ᱠᱷᱮᱲᱚᱭ ᱠᱟᱱᱟ, ᱚᱠᱟᱨᱮ ᱰᱟᱹᱝᱨᱤ ᱜᱩᱯᱤ ᱠᱚ, ᱚᱠᱟ ᱠᱚᱨᱮ ᱤᱱᱠᱟᱹ ᱛᱮ ᱵᱮᱠᱟᱨ ᱪᱟᱵᱟᱭᱮᱱᱟ ᱠᱚ᱾ ᱛᱚ ᱟᱯᱮ ᱪᱮᱫ ᱯᱮ ᱪᱟᱦᱟᱣᱟ? ᱟᱞᱮ ᱞᱮ ᱪᱟᱦᱟᱣᱟ ᱡᱮ ᱱᱚᱣᱟ ᱥᱠᱩᱞ ᱪᱟᱹᱞᱩ ᱨᱩᱣᱟᱹᱲ ᱫᱚᱨᱠᱟᱨ᱾ ᱱᱚᱣᱟ ᱥᱠᱩᱞ ᱵᱟᱠᱷᱨᱟ ᱠᱟᱹᱣᱰᱤ ᱠᱚ ᱪᱮᱫ ᱦᱮᱡ ᱟᱠᱟᱱᱟ? ᱱᱚᱣᱟ ᱥᱠᱩᱞ ᱞᱟᱹᱜᱤᱫ ᱫᱚ ᱯᱟᱹᱪᱨᱤ ᱠᱚ ᱦᱮᱡ ᱟᱠᱟᱱᱟ ᱯᱩᱭᱥᱟᱹ᱾ ᱛᱚ ᱚᱱᱟ ᱫᱚ ᱯᱟᱹᱪᱨᱤ ᱪᱮᱫᱟᱜ ᱵᱟᱝ ᱦᱩᱭ ᱞᱮᱱᱟ? ᱯᱟᱹᱪᱨᱤ ᱫᱚ ᱦᱩᱭ, ᱟᱫᱚ ᱱᱚᱝᱠᱟ ᱢᱟᱥᱴᱟᱨ ᱠᱚ ᱵᱟᱹᱱᱩᱜ ᱠᱚᱣᱟ, ᱚᱠᱚᱭ ᱱᱚᱣᱟ ᱨᱮᱱᱟᱜ ᱤᱭᱟᱹ ᱛᱚᱨᱡᱚᱢᱟ? ᱢᱟᱥᱮ ᱟᱹᱵᱤᱱᱟᱜ ᱧᱩᱛᱩᱢ? ᱢᱚᱱᱫᱟᱠᱤᱱᱤ ᱴᱩᱰᱩ᱾ ᱛᱚ ᱟᱯᱮ ᱱᱚᱰᱮ ᱟᱭᱳ ᱦᱚᱲ ᱪᱮᱫᱟᱜ ᱯᱮ ᱦᱮᱡ ᱟᱠᱟᱱᱟ? ᱱᱚᱰᱮ ᱦᱮᱡ ᱠᱟᱱᱟᱞᱮ, ᱥᱠᱩᱞ ᱵᱟᱝ ᱦᱩᱭᱩᱜ ᱠᱟᱱᱟ᱾ ᱛᱤᱱᱟᱹᱜ ᱥᱮᱨᱢᱟ? 2 ᱥᱮᱨᱢᱟ᱾ ᱟᱯᱮ ᱠᱚᱨᱮᱱ ᱜᱤᱫᱽᱨᱟᱹ ᱛᱤᱱᱟᱹᱜ ᱜᱟᱱ? ᱵᱟᱨᱭᱟ ᱛᱟᱹᱞᱤᱧ᱾ ᱛᱚ ᱩᱱᱠᱤᱱ ᱫᱚ ᱚᱠᱟ ᱨᱮᱠᱤᱱ ᱯᱟᱲᱦᱟᱜ ᱠᱟᱱᱟ? ᱱᱚᱰᱮ ᱟᱹᱛᱩ ᱨᱮᱜᱮ ᱠᱤᱱ ᱯᱟᱲᱦᱟᱜ ᱠᱟᱱ ᱛᱟᱦᱮᱸᱫ, ᱟᱹᱛᱩ ᱥᱠᱩᱞ ᱨᱮ, ᱟᱫᱚ ᱵᱚᱱᱫ ᱠᱟᱱ ᱛᱮᱢᱟ ᱯᱟᱲᱦᱟᱣ ᱠᱤᱱ ᱵᱚᱱᱫ ᱠᱟᱱ᱾ ᱛᱚ ᱱᱤᱛᱚᱜ ᱩᱱᱠᱤᱱ ᱜᱤᱫᱽᱨᱟᱹ ᱪᱮᱫ ᱠᱤᱱ ᱪᱤᱠᱟᱹᱭᱟ? ᱚᱱᱮ ᱟᱹᱞᱤ ᱠᱚ ᱠᱷᱮᱲᱚ ᱠᱟᱱᱟ ᱠᱚ, ᱫᱟᱬᱟᱱ ᱠᱟᱱᱟ ᱠᱚ, ᱦᱟᱴ ᱠᱚᱠᱚ ᱪᱷᱟᱞᱮᱜᱼᱟ᱾ ᱪᱮᱫ ᱞᱮᱠᱟᱛᱮ ᱟᱯᱮ ᱫᱚ, ᱪᱮᱫ ᱞᱮᱠᱟ ᱛᱮᱯᱮ ᱪᱟᱞᱟᱣ ᱵᱟᱲᱟᱜ ᱠᱟᱱᱟ? ᱟᱨᱮ ᱱᱟᱞᱦᱟ ᱵᱷᱚᱨᱥᱟ ᱡᱚᱢ, ᱠᱟᱹᱢᱤ ᱠᱟᱡᱽ᱾ ᱛᱚ ᱟᱹᱵᱤᱱ ᱥᱚᱨᱠᱟᱨ ᱴᱷᱮᱱ ᱪᱮᱫ ᱵᱤᱱ ᱩᱭᱦᱟᱹᱨᱮᱜᱼᱟ? ᱥᱚᱨᱠᱟᱨ ᱴᱷᱮᱱ ᱞᱤᱧ ᱞᱟᱹᱭᱮᱜᱼᱟ ᱥᱠᱩᱞ ᱠᱷᱩᱞᱟᱹᱜ ᱢᱟ᱾ ᱤᱱᱟᱹ ᱠᱷᱟᱱ ᱫᱚ? ᱚᱱᱟ ᱫᱚ ᱱᱚᱰᱮ ᱜᱤᱫᱽᱨᱟᱹ ᱠᱤᱱ ᱯᱟᱲᱦᱟᱜᱼᱟ ᱡᱟᱜᱮ, ᱛᱚ ᱨᱮᱸᱜᱮᱡ ᱦᱚᱲ ᱠᱟᱱᱟ᱾ ᱡᱟᱦᱟᱸ ᱛᱤᱱᱟᱹᱜ ᱩᱱᱠᱤᱱ ᱢᱟᱥᱴᱟᱨ ᱠᱤᱱ ᱦᱤᱡᱩᱜ ᱠᱟᱱ ᱛᱟᱦᱮᱸᱫ, ᱛᱚ ᱩᱱᱠᱤᱱ ᱢᱟᱥᱴᱟᱨ ᱫᱚ ᱦᱟᱺᱰᱤ ᱠᱤᱱ ᱧᱩᱭ ᱛᱟᱦᱮᱸᱫ ᱥᱮ ᱪᱮᱫ? ᱦᱟᱺᱰᱤ ᱠᱤᱱ ᱧᱩᱭᱟ ᱥᱮ ᱵᱟᱝ, ᱚᱱᱟ ᱵᱟᱞᱮ ᱵᱟᱲᱟᱭᱟ᱾ ᱛᱚ ᱦᱮᱡ ᱠᱟᱛᱮ ᱜᱤᱫᱽᱨᱟᱹ ᱠᱚ ᱢᱟᱠᱚ, ᱦᱳᱭ᱾ ᱯᱟᱲᱦᱟᱣ ᱠᱚᱜᱮ ᱥᱮ ᱵᱟᱝ ᱜᱤᱫᱽᱨᱟᱹ ᱠᱚ? ᱦᱳᱭ, ᱤᱱᱠᱟᱹ ᱡᱟᱦᱟᱸ ᱠᱤᱱ ᱪᱮᱫ ᱵᱟᱲᱟᱭᱮᱫ ᱛᱟᱦᱮᱸᱫ ᱜᱮ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱥᱚᱨᱮᱱ ᱦᱮᱢᱵᱨᱚᱢ, ᱟᱹᱛᱩ ᱦᱤᱡᱩᱜ ᱠᱟᱱᱟ ᱵᱟᱦᱟ ᱡᱷᱟᱨᱱᱟ, ᱢᱟᱱᱮ ᱩᱲᱤᱭᱟᱹ ᱛᱮᱫᱚ ᱠᱚ ᱢᱮᱛᱟᱜ ᱠᱟᱱᱟ ᱵᱟᱜᱟ ᱡᱷᱟᱨᱱᱟ, ᱯᱨᱟᱛᱷᱚᱢᱤᱠ ᱵᱤᱫᱽᱫᱟᱞᱚᱭ᱾ ᱪᱮᱫᱟᱜ ᱯᱮ ᱡᱟᱣᱨᱟ ᱟᱠᱟᱱᱟ? ᱱᱚᱰᱮ ᱥᱠᱩᱞ ᱵᱚᱱᱫ ᱟᱠᱟᱱ ᱠᱷᱟᱹᱛᱤᱨ ᱟᱞᱮ ᱟᱹᱛᱩ ᱦᱚᱲ ᱞᱮ ᱡᱟᱣᱨᱟ ᱟᱠᱟᱱᱟ᱾ ᱛᱤᱱᱟᱹᱜ ᱥᱮᱨᱢᱟ ᱦᱩᱭᱱᱟ? 2 ᱥᱮᱨᱢᱟ ᱦᱩᱭᱱᱟ ᱥᱠᱩᱞ ᱵᱚᱱᱫ ᱟᱠᱟᱱᱟ᱾ ᱪᱮᱫ ᱠᱷᱟᱹᱛᱤᱨ ᱵᱚᱱᱫ ᱮᱱᱟ? ᱱᱚᱰᱮ ᱢᱟᱥᱴᱟᱨ ᱴᱷᱤᱠ ᱫᱷᱟᱨᱟ ᱵᱟᱹᱠᱤᱱ ᱦᱮᱡ ᱞᱮᱱᱟ, ᱦᱮᱡ ᱫᱚᱠᱤᱱ ᱦᱮᱡ ᱮᱱ ᱜᱮᱭᱟ, ᱯᱟᱲᱦᱟᱣ ᱠᱚ ᱚᱱᱠᱟ ᱴᱷᱤᱠ ᱵᱟᱝ ᱦᱩᱭ ᱞᱮᱱᱟ᱾ ᱟᱨ ᱛᱟᱨᱯᱚᱨᱮ ᱜᱤᱫᱽᱨᱟᱹ ᱦᱚᱸ ᱠᱚᱢ ᱮᱱᱟ ᱠᱚ, ᱚᱱᱟ ᱠᱚᱨᱮᱱᱟᱜ ᱚᱥᱩᱵᱤᱫᱷᱟ ᱠᱷᱟᱹᱛᱤᱨ ᱥᱠᱩᱞ ᱵᱚᱱᱫ ᱟᱠᱟᱱᱟ᱾ ᱟᱨ ᱱᱚᱣᱟ ᱟᱞᱮ ᱟᱹᱛᱩ ᱨᱮ ᱯᱮ ᱵᱚᱨᱜᱚ ᱦᱚᱲ ᱦᱮᱱᱟᱜ ᱠᱚᱣᱟ, ᱢᱟᱱᱮ ᱠᱤᱥᱟᱹᱬ ᱦᱚᱲ, ᱟᱨ ᱛᱟᱞᱟᱨᱮ ᱢᱤᱰᱤᱭᱟᱢ ᱦᱚᱲ, ᱟᱨ ᱨᱮᱸᱜᱮᱡ ᱦᱚᱲ᱾ ᱨᱮᱸᱜᱮᱡ ᱦᱚᱲ ᱜᱤᱫᱽᱨᱟᱹ ᱫᱚ ᱚᱲᱟᱜ ᱟᱹᱛᱩ ᱨᱮᱜᱮ ᱠᱚ ᱛᱟᱦᱮᱸᱭᱮᱱᱟ, ᱟᱨ ᱠᱤᱥᱟᱹᱬ ᱦᱚᱲ ᱜᱤᱫᱽᱨᱟᱹ ᱫᱚ ᱵᱟᱦᱨᱮ ᱠᱚ ᱯᱟᱲᱦᱟᱣ ᱠᱮᱫ ᱠᱚᱣᱟ ᱯᱨᱟᱭᱵᱷᱮᱴ ᱥᱠᱩᱞ ᱨᱮ᱾ ᱛᱚ ᱟᱯᱮ ᱱᱩᱠᱩ ᱨᱮᱸᱜᱮᱡ ᱦᱚᱲ ᱵᱟᱠᱷᱨᱟ ᱪᱮᱫ? ᱨᱮᱸᱜᱮᱡ ᱦᱚᱲ ᱵᱟᱠᱷᱨᱟ ᱫᱚ ᱥᱠᱩᱞ ᱡᱮᱢᱛᱤ ᱠᱷᱩᱞᱟᱹᱜ ᱢᱟ ᱟᱞᱮ ᱟᱹᱛᱩ ᱨᱮ, ᱟᱨ ᱱᱚᱣᱟ ᱥᱠᱩᱞ ᱪᱟᱹᱞᱩ ᱦᱚᱪᱚᱣᱟᱜ ᱵᱚ᱾ ᱛᱚ, ᱱᱚᱣᱟ ᱛᱤᱱᱟᱹᱜ ᱥᱟᱺᱜᱤᱧ ᱥᱟᱺᱜᱤᱧ ᱨᱮ ᱥᱠᱩᱞ ᱢᱮᱱᱟᱜᱼᱟ? ᱱᱚᱰᱮ ᱠᱷᱚᱱᱟᱜ ᱥᱠᱩᱞ ᱦᱮᱱᱟᱜᱼᱟ ᱯᱚᱥᱪᱤᱢ ᱥᱮᱫ ᱨᱮ ᱠᱷᱩᱱᱴᱟᱹᱯᱟᱲ ᱥᱠᱩᱞ, ᱚᱱᱟ ᱦᱩᱭᱩᱜ ᱠᱟᱱᱟ 3 ᱠᱤᱞᱳᱢᱤᱴᱟᱨ᱾ ᱟᱨ ᱟᱞᱮ ᱠᱷᱚᱱᱟᱜ ᱯᱩᱨᱵᱚ ᱫᱤᱠ ᱨᱮ ᱚᱠᱟ ᱦᱮᱱᱟᱜᱼᱟ, ᱚᱱᱟ ᱫᱚ 2 ᱠᱤᱞᱳᱢᱤᱴᱟᱨ᱾ ᱟᱨ ᱜᱟᱰᱟ ᱧᱟᱢᱚᱜ ᱠᱟᱱᱟ ᱚᱱᱛᱮ ᱦᱚᱸ᱾ ᱟᱨ ᱱᱟᱛᱮ ᱦᱚᱸ ᱵᱤᱨ ᱧᱟᱢᱚᱜ ᱠᱟᱱᱟ᱾ ᱛᱚ, ᱵᱮᱥ ᱛᱮᱜᱮ ᱛᱚ ᱜᱤᱫᱽᱨᱟᱹ ᱢᱟᱠᱚ ᱪᱟᱞᱟᱣ ᱫᱟᱲᱮᱭᱟᱜᱼᱟ ᱥᱠᱩᱞ ᱠᱚ? ᱵᱟᱠᱚ ᱪᱟᱞᱟᱣ ᱫᱟᱲᱮᱭᱟᱜᱼᱟ, ᱱᱚᱛᱮ ᱵᱤᱨ ᱯᱟᱨᱚᱢ ᱦᱩᱭᱩᱜᱼᱟ, ᱦᱟᱹᱛᱤ ᱠᱚ ᱦᱤᱡᱩᱜ ᱥᱮᱱᱚᱜ ᱠᱟᱱᱟ᱾ ᱟᱨ ᱱᱟᱛᱮ ᱦᱚᱸ ᱜᱟᱰᱟ ᱦᱮᱱᱟᱜᱼᱟ, ᱱᱚᱰᱮ ᱯᱚᱞᱚ ᱵᱟᱹᱱᱩᱜᱼᱟ ᱱᱚᱰᱮ᱾ ᱟᱞᱮ ᱪᱟᱦᱟᱣᱟ ᱱᱚᱰᱮ ᱜᱮ ᱥᱠᱩᱞ ᱫᱷᱩᱲᱟᱹ ᱪᱟᱹᱞᱩ ᱨᱩᱣᱟᱹᱲᱚᱜ ᱢᱟ᱾ ᱵᱟᱝ ᱪᱟᱹᱞᱩ ᱨᱩᱣᱟᱹᱲᱚᱜ ᱠᱷᱟᱱ ᱪᱮᱫ ᱯᱮ ᱪᱤᱠᱟᱹᱭᱟ? ᱟᱫᱚ ᱥᱚᱨᱠᱟᱨ ᱴᱷᱮᱱ ᱫᱟᱹᱵᱤ ᱠᱚ ᱮᱢ ᱞᱮᱫ ᱜᱮᱭᱟ, ᱟᱫᱚ ᱪᱮᱫ ᱞᱮ ᱪᱤᱠᱟᱹᱭᱟ? ᱟᱫᱚ ᱜᱤᱫᱽᱨᱟᱹ ᱠᱚ ᱚᱱᱠᱟ ᱱᱚᱣᱟ ᱜᱩᱯᱤ ᱵᱟᱠᱷᱨᱟ ᱠᱚᱞᱮ ᱥᱚᱨᱠᱟᱨ ᱴᱷᱮᱱ ᱫᱟᱹᱵᱤ ᱯᱮ ᱮᱢ ᱟᱠᱟᱫᱟ? ᱦᱚᱸ, ᱮᱢ ᱟᱠᱟᱫ ᱞᱮ᱾ ᱛᱤᱱᱟᱹᱜ ᱫᱷᱟᱣ ᱯᱮ ᱮᱢ ᱟᱠᱟᱫᱟ? ᱢᱤᱫ ᱫᱮᱠᱷᱟ ᱞᱮ ᱮᱢ ᱟᱠᱟᱫᱼᱟ, BEO ᱴᱷᱮᱱ ᱞᱮ ᱮᱢ ᱞᱮᱫᱼᱟ, DO ᱴᱷᱮᱱ ᱞᱮ ᱮᱢ ᱞᱮᱫᱼᱟ, ᱠᱚᱞᱮᱠᱴᱚᱨ ᱴᱷᱮᱱ ᱞᱮ ᱮᱢ ᱟᱠᱟᱫᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾